ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱧᱮᱞ ᱛᱟᱵᱚᱱ ᱯᱮ, ᱟᱸᱡᱚᱢ ᱛᱟᱵᱚᱱᱟ ᱛᱮᱦᱮᱧᱟᱜ ᱠᱷᱚᱵᱚᱨ᱾ ᱛᱮᱦᱮᱧ ᱫᱚᱧ ᱥᱮᱴᱮᱨ ᱟᱠᱟᱱᱟ ᱯᱟᱨᱜᱟᱱᱟ ᱟᱲᱟᱝ ᱪᱮᱱᱮᱞ ᱨᱮ᱾ ᱢᱟ ᱮᱱᱠᱷᱟᱱ ᱥᱟᱱᱟᱢ ᱠᱚ ᱧᱮᱧᱮᱞᱤᱭᱟᱹ ᱠᱚ, ᱟᱸᱡᱚᱢᱤᱭᱟᱹ ᱠᱚ, ᱡᱟᱦᱟᱸ ᱡᱟᱦᱟᱸ ᱨᱮᱜᱮ ᱢᱮᱱᱟᱜ ᱵᱚᱱᱟ, ᱛᱮᱦᱮᱧ ᱫᱚᱧ ᱥᱮᱴᱮᱨ ᱟᱠᱟᱱ ᱛᱟᱵᱚᱱᱟ ᱯᱟᱨᱜᱟᱱᱟ ᱟᱲᱟᱝ ᱨᱮ ᱢᱤᱫᱴᱟᱝ ᱠᱷᱚᱵᱚᱨ ᱩᱪᱷᱟᱹᱱ ᱞᱟᱹᱜᱤᱫ ᱛᱮ᱾ ᱪᱟᱞᱟᱣᱮᱱ ᱤᱝᱨᱮᱡᱤ 31 ᱟᱨ 25 ᱢᱟᱹᱦᱤᱛ ᱨᱚᱵᱤᱵᱟᱨ ᱦᱤᱞᱳᱜ ᱦᱩᱜᱽᱞᱤ ᱩᱛᱛᱚᱨᱯᱟᱲᱟ ᱨᱚᱥᱤᱠᱟ ᱢᱟᱱᱰᱚᱣᱟᱜ ᱠᱩᱨᱩᱢᱩᱴᱩ ᱛᱮ ᱟᱨ ᱫᱤᱞᱞᱤ ᱥᱟᱦᱤᱛᱛᱚ ᱮᱠᱟᱫᱮᱢᱤ ᱯᱩᱨᱚᱥᱠᱟᱨ ᱧᱟᱢ ᱟᱠᱟᱫ ᱢᱟᱱᱚᱛᱟᱱ ᱵᱟᱫᱚᱞ ᱦᱮᱢᱵᱨᱚᱢᱟᱜ ᱜᱚᱲᱚ ᱛᱮ ᱟᱹᱰᱤ ᱡᱟᱠ ᱡᱚᱢᱚᱠ ᱥᱟᱞᱟᱜ ᱢᱤᱫ ᱫᱤᱱᱟᱜ ᱥᱟᱱᱛᱟᱲ ᱥᱟᱶᱛᱟ ᱨᱮᱱᱟᱜ ᱫᱚᱝ ᱟᱨ ᱥᱚᱦᱨᱟᱭ ᱥᱟᱛᱟᱢ ᱛᱮ ᱫᱟᱢᱟᱱ ᱜᱟᱞᱚᱪ ᱟᱠᱷᱲᱟ ᱦᱩᱭ ᱥᱟᱹᱛ ᱮᱱᱟ ᱩᱛᱛᱚᱨᱯᱟᱲᱟ ᱢᱟᱠᱷᱞᱟ ᱦᱟᱭ ᱥᱠᱩᱞ ᱨᱮ᱾ ᱢᱟᱨᱟᱝ ᱯᱮᱲᱟ ᱞᱮᱠᱟᱛᱮ ᱠᱚ ᱛᱟᱦᱮᱸ ᱠᱟᱱᱟ ᱢᱟᱱᱚᱛᱟᱱ ᱥᱩᱠᱪᱟᱸᱫᱽ ᱥᱚᱨᱮᱱ, ᱯᱨᱮᱥᱤᱰᱮᱱᱴ ᱠᱟᱱᱟᱭ, ᱡᱟᱦᱟᱸ ᱫᱚ ᱨᱚᱥᱤᱠᱟ ᱢᱟᱱᱰᱚᱣᱟ ᱦᱩᱜᱽᱞᱤ ᱨᱮᱱ᱾ ᱚᱱᱚᱞᱤᱭᱟᱹ ᱢᱟᱱᱚᱛᱟᱱ ᱵᱟᱫᱚᱞ ᱦᱮᱢᱵᱨᱚᱢ ᱫᱚ ᱥᱟᱦᱤᱛᱛᱚ ᱮᱠᱟᱫᱮᱢᱤ ᱯᱩᱨᱚᱥᱠᱟᱨ ᱮ ᱧᱟᱢ ᱟᱠᱟᱫ ᱯᱳᱭᱞᱳ ᱥᱮᱫ ᱛᱮ᱾ ᱟᱨᱦᱚᱸ ᱢᱮᱱᱟᱜ ᱟᱠᱟᱫᱮᱭᱟ ᱢᱟᱱᱚᱛᱟᱱ ᱨᱚᱥᱤᱠᱟ ᱢᱟᱱᱰᱚᱣᱟ ᱨᱮᱱ ᱥᱚᱢᱯᱟᱫᱚᱠ ᱯᱨᱤᱭᱚᱱᱟᱛᱷ ᱥᱚᱨᱮᱱ᱾ ᱟᱨᱦᱚᱸ ᱢᱮᱱᱟᱜ ᱟᱠᱟᱫᱮᱭᱟ ᱚᱱᱚᱬᱦᱤᱭᱟᱹ ᱢᱟᱱᱚᱛᱟᱱ ᱚᱱᱚᱞ ᱦᱮᱢᱵᱨᱚᱢ, ᱟᱨᱦᱚᱸ ᱮᱢᱟᱱ ᱮᱢᱟᱱ ᱠᱚ ᱛᱟᱦᱮᱸ ᱠᱟᱱᱟ᱾ ᱢᱟ ᱮᱱᱠᱷᱟᱱ ᱱᱤᱛᱚᱜ ᱫᱚᱵᱚᱱ ᱟᱸᱡᱚᱢ ᱜᱚᱫ ᱞᱟᱹᱜᱤᱫ ᱡᱚᱭᱨᱟᱢ ᱦᱮᱢᱵᱨᱚᱢᱟᱜ ᱫᱚᱝ ᱤᱫᱤ ᱠᱟᱛᱮ ᱢᱤᱫ ᱵᱟᱨ ᱠᱟᱛᱷᱟ ᱠᱚ᱾ ᱦᱮᱡ ᱥᱮᱴᱮᱨ ᱟᱠᱟᱱ ᱥᱩᱨ ᱥᱟᱺᱜᱤᱧ ᱠᱷᱚᱱ ᱡᱚᱛᱚ ᱠᱚᱜᱮ ᱤᱧᱟᱹᱜ ᱚᱱᱛᱚᱨ ᱯᱮᱨᱮᱡ ᱫᱩᱞᱟᱹᱲ᱾ ᱢᱟᱨᱟᱝ ᱠᱚᱫᱚ ᱤᱧᱟᱹᱜ ᱡᱚᱦᱟᱨ ᱟᱨ ᱦᱩᱰᱤᱧ ᱠᱚᱫᱚ ᱟᱥᱤᱥ ᱫᱩᱞᱟᱹᱲ᱾ ᱡᱟᱦᱟᱸᱭ ᱠᱚ ᱠᱷᱟᱹᱛᱤᱨ ᱛᱮ ᱛᱮᱦᱮᱧᱟᱜ ᱢᱚᱧᱪᱚ ᱥᱟᱯᱲᱟᱣ ᱟᱠᱟᱱ ᱟᱨ ᱡᱟᱦᱟᱸᱭ ᱠᱚ ᱱᱚᱣᱟ ᱢᱚᱧᱪᱚ ᱥᱟᱡᱟᱣ ᱠᱟᱛᱮ ᱠᱚ ᱫᱚᱦᱚ ᱟᱠᱟᱫ, ᱡᱷᱚᱛᱚ ᱠᱚᱜᱮ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱨᱩᱥᱤᱠᱟ ᱢᱟᱰᱣᱟ ᱨᱮᱱ ᱥᱟᱱᱟᱢ ᱥᱚᱦᱮᱫ ᱥᱚᱦᱮᱫᱤᱭᱟᱹ ᱠᱚ ᱟᱹᱰᱤ ᱟᱹᱰᱤ ᱥᱟᱨᱦᱟᱣ᱾ ᱟᱨ ᱩᱱᱠᱩ ᱛᱟᱞᱟ ᱜᱚᱲᱚ ᱥᱚᱯᱚᱦᱚᱫ ᱛᱮᱜᱮ ᱛᱮᱦᱮᱧᱟᱜ ᱱᱚᱣᱟ ᱨᱟᱹᱥᱠᱟᱹ ᱨᱟᱹᱥᱠᱤ ᱱᱮᱰᱟ ᱢᱟᱦᱟ ᱨᱮᱱᱟᱜ ᱥᱮᱴᱮᱨ ᱟᱠᱟᱱ ᱥᱟᱦᱤᱛᱛᱚ ᱨᱮ ᱫᱚᱝ ᱥᱮᱨᱮᱧ ᱨᱮᱱᱟᱜ ᱛᱮᱛᱮᱫ ᱵᱚᱱ ᱥᱚᱜ ᱥᱮᱴᱮᱡ ᱠᱮᱫᱟ᱾ ᱟᱨᱚ ᱢᱟᱨᱟᱝ ᱢᱟᱨᱟᱝ ᱥᱟᱨᱦᱟᱣ ᱡᱟᱦᱟᱸᱭ ᱦᱚᱛᱮᱡ ᱛᱮ ᱥᱟᱦᱤᱛᱛᱚ ᱮᱠᱟᱰᱮᱢᱤ ᱟᱵᱚᱣᱟᱜ ᱨᱩᱥᱤᱠᱟ ᱢᱟᱰᱣᱟ ᱨᱮ ᱥᱟᱯᱟᱵ ᱠᱟᱛᱮ ᱱᱚᱣᱟ ᱪᱟᱨᱪᱟ ᱞᱟᱹᱜᱤᱫ ᱱᱚᱣᱟ ᱫᱟᱣ ᱮ ᱮᱢ ᱠᱟᱜ ᱵᱚᱱᱟ, ᱩᱱᱤ ᱫᱚ ᱟᱵᱚᱨᱮᱱ ᱜᱮ ᱚᱱᱚᱞᱤᱭᱟᱹ, ᱟᱵᱚᱨᱮᱱ ᱜᱮ ᱯᱮᱲᱟ, ᱟᱵᱚᱨᱮᱱ ᱜᱮ ᱞᱟᱦᱟᱱᱛᱤ ᱵᱟᱫᱚᱞ ᱦᱮᱢᱵᱨᱚᱢ᱾ ᱡᱚᱛᱚ ᱜᱮᱵᱚᱱ ᱵᱟᱰᱟᱭᱟ, ᱡᱚᱛᱚ ᱜᱮᱵᱚᱱ ᱵᱟᱰᱟᱭᱟ ᱥᱟᱦᱤᱛᱛᱚ ᱮᱠᱟᱰᱮᱢᱤ ᱠᱷᱚᱱᱟᱜ ᱟᱹᱰᱤ ᱢᱟᱨᱟᱝ ᱯᱩᱨᱚᱥᱠᱟᱨ, ᱡᱟᱦᱟᱸ ᱠᱚ ᱢᱮᱛᱟᱜ ᱠᱟᱱ ᱡᱮ ᱦᱟᱢᱮᱴ ᱟᱠᱟᱫ ᱛᱟᱵᱚᱱᱟ᱾ ᱚᱱᱟ ᱛᱮᱜᱮ ᱱᱤᱛᱚᱜ ᱵᱟᱫᱚᱞ ᱵᱟᱹᱵᱩ ᱱᱤᱛᱚᱜ ᱥᱟᱦᱤᱛᱛᱚ ᱮᱠᱟᱰᱮᱢᱤ ᱨᱮᱱ ᱪᱮᱭᱟᱨᱢᱮᱱ ᱢᱮᱱᱛᱮ ᱜᱮ ᱦᱮᱱᱟᱭᱟ, ᱤᱧ ᱫᱚᱧ ᱵᱟᱲᱟᱭᱟ᱾ ᱛᱮᱦᱮᱧᱟᱜ ᱜᱟᱫᱮᱞ ᱨᱮ ᱢᱤᱫ ᱵᱟᱨ ᱠᱟᱛᱷᱟᱧ ᱞᱟᱹᱭ ᱥᱚᱫᱚᱨ ᱮᱫᱟ ᱫᱚᱝ ᱵᱟᱠᱷᱨᱟ ᱛᱮ᱾ ᱫᱟᱫᱟ ᱢᱟᱱᱚᱛᱟᱱ ᱵᱟᱫᱚᱞ ᱵᱟᱹᱵᱩ ᱯᱞᱟᱥ ᱤᱧ ᱞᱟᱦᱟ ᱛᱮᱜᱮ ᱵᱚᱠᱛᱤᱛᱟ ᱡᱟᱦᱟᱸᱭ ᱞᱟᱹᱭ ᱠᱮᱫ, ᱫᱚᱝ ᱥᱤᱨᱡᱚᱱ ᱟᱠᱟᱱᱟ ᱦᱤᱦᱤᱲᱤ ᱯᱤᱯᱤᱲᱤ ᱠᱷᱚᱱ᱾ ᱤᱧᱟᱹᱜ ᱜᱮ ᱫᱚᱧ ᱞᱟᱹᱭᱫᱟ, ᱦᱤᱦᱤᱲᱤ ᱯᱤᱯᱤᱲᱤ ᱠᱷᱚᱱ ᱫᱚ ᱫᱚᱝ ᱫᱚ ᱵᱟᱝ ᱥᱤᱨᱡᱚᱱ ᱟᱠᱟᱱᱟ᱾ ᱦᱤᱦᱤᱲᱤ ᱯᱤᱯᱤᱲᱤ ᱠᱷᱚᱱ ᱫᱚ ᱪᱮᱫ ᱥᱤᱨᱡᱚᱱ ᱟᱠᱟᱱᱟ? ᱦᱤᱦᱤᱲᱤ ᱯᱤᱯᱤᱲᱤ ᱠᱷᱚᱱ ᱫᱚ ᱥᱤᱨᱡᱚᱱ ᱟᱠᱟᱱᱟ ᱵᱟᱯᱞᱟ ᱫᱚᱝ, ᱡᱟᱦᱟᱸ ᱫᱚ ᱫᱚᱝ ᱨᱮᱱᱟᱜ ᱢᱤᱫᱴᱟᱝ ᱵᱷᱟᱜᱽ᱾ ᱟᱫᱚ ᱱᱚᱣᱟ ᱫᱚ ᱥᱟᱦᱤᱛᱛᱚ ᱨᱮᱱ ᱦᱚᱲ ᱛᱤᱱᱟᱹᱜ ᱠᱚ ᱵᱟᱛᱟᱣ ᱛᱤᱧᱟᱹ ᱥᱮ ᱵᱟᱠᱚ ᱵᱟᱛᱟᱣ ᱛᱤᱧᱟᱹ, ᱱᱚᱣᱟ ᱫᱚ ᱤᱧ ᱫᱚ ᱵᱟᱹᱧ ᱞᱟᱹᱭ ᱫᱟᱲᱮᱭᱟᱜ ᱠᱟᱱᱟ᱾ ᱡᱟᱦᱟᱸᱭ ᱠᱚ ᱢᱟᱨᱮ ᱦᱚᱲ ᱴᱷᱮᱱ ᱠᱚ ᱫᱩᱲᱩᱵ ᱯᱟᱱᱛᱮ ᱠᱟᱱ ᱛᱟᱵᱚᱱᱟ, ᱩᱱᱠᱩ ᱫᱚ ᱡᱚᱛᱚ ᱦᱚᱲ ᱜᱮᱠᱚ ᱵᱟᱲᱟᱭᱟ, ᱦᱤᱦᱤᱲᱤ ᱯᱤᱯᱤᱲᱤ ᱠᱷᱚᱱ ᱫᱚ ᱮᱠᱢᱟᱛᱨᱚ ᱵᱟᱯᱞᱟ ᱫᱚᱝ ᱥᱨᱤᱥᱴᱤ ᱟᱠᱟᱱᱟ᱾ ᱵᱟᱯᱞᱟ ᱫᱚᱝ ᱜᱮ ᱦᱤᱦᱤᱲᱤ ᱯᱤᱯᱤᱲᱤ ᱥᱨᱤᱥᱴᱤ ᱟᱠᱟᱱᱟ᱾ ᱟᱨ ᱪᱮᱫ ᱞᱮᱠᱟᱛᱮ ᱥᱨᱤᱥᱴᱤ ᱟᱠᱟᱱᱟ, ᱦᱮᱸ, ᱱᱚᱣᱟ ᱠᱚ ᱛᱟᱦᱞᱮ ᱞᱟᱹᱭ ᱛᱟᱵᱚᱱᱟ ᱱᱚᱣᱟ ᱨᱮᱱᱟᱜ ᱯᱷᱮᱰᱟᱛ᱾ ᱫᱚᱝ ᱦᱚᱸ ᱢᱤᱫᱴᱟᱝ ᱥᱮᱨᱮᱧ, ᱞᱟᱜᱽᱲᱮ ᱦᱚᱸ ᱢᱤᱫᱴᱟᱝ ᱥᱮᱨᱮᱧ, ᱥᱚᱦᱨᱟᱭ ᱦᱚᱸ ᱢᱤᱫᱴᱟᱝ ᱥᱮᱨᱮᱧ, ᱯᱟᱛᱟ ᱦᱚᱸ ᱢᱤᱫᱴᱟᱝ ᱥᱮᱨᱮᱧ᱾ ᱛᱟᱦᱞᱮ ᱱᱚᱰᱮ ᱠᱩᱠᱞᱤ ᱵᱚᱱ ᱫᱚᱦᱚ ᱞᱟᱹᱜᱤᱫ, ᱯᱳᱭᱞᱳ ᱥᱮᱨᱮᱧ ᱚᱠᱟ ᱠᱷᱚᱱ ᱦᱮᱡ ᱮᱱᱟ? ᱛᱟᱭ ᱛᱚ, ᱠᱟᱛᱷᱟ ᱫᱚ ᱱᱤᱭᱟᱹ ᱠᱟᱱᱟ, ᱡᱚᱛᱚ ᱜᱮ ᱛᱟᱵᱚᱱ ᱥᱮᱨᱮᱧ᱾ ᱛᱟᱦᱞᱮ ᱯᱳᱭᱞᱳ ᱠᱩᱠᱞᱤ ᱫᱚ ᱡᱚᱛᱚ ᱦᱚᱲᱟᱜ ᱚᱱᱛᱚᱨ ᱨᱮᱜᱮ ᱦᱤᱡᱩᱜ ᱠᱟᱱᱟ, ᱛᱟᱦᱞᱮ ᱥᱮᱨᱮᱧ ᱫᱚ ᱪᱮᱫ ᱠᱟᱱᱟ? ᱥᱮᱨᱮᱧ ᱫᱚ ᱚᱠᱟ ᱠᱷᱚᱱ ᱦᱮᱡ ᱮᱱᱟ? ᱤᱧ ᱨᱮᱱ ᱡᱟᱦᱟᱸᱭ ᱦᱟᱯᱲᱟᱢ ᱠᱚ ᱴᱷᱮᱱᱤᱧ ᱟᱸᱡᱚᱢ ᱟᱠᱟᱫᱟ ᱡᱮ, ᱮᱭᱟ ᱵᱟᱹᱵᱩ, ᱥᱮᱨᱮᱧ ᱫᱚ ᱦᱮᱡ ᱞᱮᱱᱟ ᱯᱳᱭᱞᱳ ᱫᱷᱟᱹᱨᱛᱤ ᱨᱮ ᱫᱟᱸᱥᱟᱭ ᱥᱮᱨᱮᱧ ᱨᱩᱯ ᱛᱮ᱾ ᱱᱚᱣᱟ ᱫᱟᱸᱥᱟᱭ ᱥᱮᱨᱮᱧ ᱨᱩᱯ ᱛᱮ ᱥᱮᱨᱮᱧ ᱦᱮᱡ ᱞᱮᱱᱟ᱾ ᱟᱫᱚ ᱦᱟᱯᱲᱟᱢ ᱠᱚᱣᱟᱜ ᱠᱟᱛᱷᱟ ᱞᱟᱹᱜᱤᱫ ᱛᱮ ᱡᱮ ᱫᱟᱸᱥᱟᱭ ᱥᱮᱨᱮᱧ ᱫᱚ ᱚᱠᱟ ᱠᱷᱚᱱ ᱥᱤᱨᱡᱚᱱ ᱞᱮᱱᱟ? ᱫᱟᱸᱥᱟᱭ ᱥᱮᱨᱮᱧ ᱫᱚ ᱥᱤᱨᱡᱚᱱ ᱞᱮᱱᱟ ᱫᱷᱟᱥᱟᱣ ᱠᱷᱚᱱ᱾ ᱫᱷᱟᱥᱟᱣ ᱫᱚ ᱪᱮᱫ? ᱫᱷᱟᱥᱟᱣ ᱫᱚ ᱟᱵᱚ ᱵᱚᱱ ᱢᱮᱛᱟᱜᱼᱟ ᱡᱟᱦᱟᱸ ᱢᱤᱫᱴᱟᱝ, ᱢᱟᱱᱮ ᱚᱱᱟ ᱨᱮᱱᱟᱜ ᱡᱚᱛᱚ ᱠᱤᱪᱷᱩ ᱪᱟᱵᱟᱜ ᱠᱟᱱᱟ᱾ ᱱᱚᱜᱼᱚᱭ ᱡᱮᱢᱚᱱ ᱵᱚᱱ ᱞᱟᱹᱭᱫᱟ ᱱᱚᱣᱟ ᱢᱚᱱᱫᱤᱨ ᱫᱷᱟᱥᱟᱣ ᱮᱱᱟ ᱥᱮ ᱢᱚᱥᱡᱤᱫ ᱫᱷᱟᱥᱟᱣ ᱮᱱᱟ, ᱛᱟᱨ ᱢᱟᱱᱮ ᱚᱱᱟ ᱩᱱᱤ ᱚᱥᱛᱤᱛᱛᱚ ᱪᱟᱵᱟᱭᱮᱱ ᱛᱟᱭᱟ, ᱚᱱᱟ ᱜᱮ ᱦᱩᱭᱩᱜ ᱠᱟᱱᱟ ᱫᱷᱟᱥᱟᱣ᱾ ᱛᱟᱦᱞᱮ ᱥᱮᱨᱮᱧ ᱨᱮᱫᱚ ᱫᱟᱸᱥᱟᱭ ᱥᱮᱨᱮᱧ ᱨᱮᱫᱚ ᱫᱷᱟᱥᱟᱣ ᱫᱚ ᱦᱮᱡ ᱮᱱᱟ ᱚᱠᱟ ᱠᱷᱚᱱ? ᱢᱟᱨᱟᱝ ᱵᱩᱨᱩ᱾ ᱱᱤᱛᱚᱜ ᱫᱚ, ᱟᱪᱪᱷᱟ, ᱟᱨ ᱢᱤᱫᱴᱟᱝ ᱠᱟᱛᱷᱟ, ᱟᱹᱰᱤ ᱦᱚᱲᱟᱜ ᱜᱮ ᱦᱚᱭᱛᱚ ᱢᱚᱱᱮᱨᱮ ᱤᱭᱟᱹ ᱦᱮᱱᱟᱜ ᱛᱟᱵᱚᱱᱟ, ᱢᱟᱨᱟᱝ ᱵᱩᱨᱩ ᱟᱨ ᱞᱤᱴᱷᱟᱹ ᱫᱚ ᱚᱠᱚᱭ ᱠᱟᱱᱟ ᱠᱤᱱ? ᱱᱩᱠᱤᱱ ᱫᱚ ᱠᱤᱱᱛᱩ ᱤᱧ ᱡᱟᱦᱟᱸᱭ ᱥᱮᱬᱟ ᱠᱟᱣᱫᱤᱧ, ᱢᱟᱨᱟᱝ ᱵᱩᱨᱩ ᱟᱨ ᱞᱤᱴᱷᱟᱹ ᱫᱚ ᱢᱤᱫ ᱦᱚᱲ ᱠᱟᱱ ᱜᱮᱭᱟᱭ᱾ ᱩᱱᱤᱜᱮ ᱵᱤᱵᱷᱤᱱᱱᱚ ᱥᱚᱢᱚᱭ ᱵᱤᱵᱷᱤᱱᱱᱚ ᱨᱩᱯ ᱛᱮ ᱦᱮᱡ ᱟᱠᱟᱱᱟ᱾ ᱜᱚᱰᱮᱛ ᱥᱚᱢᱚᱭ ᱦᱚᱸᱵᱚᱱ ᱧᱮᱞ ᱟᱠᱟᱱᱟ, ᱩᱱ ᱫᱚ ᱞᱤᱴᱷᱟᱹ ᱜᱚᱰᱮᱛ ᱵᱚᱱ ᱢᱮᱛᱟᱭ ᱠᱟᱱᱟ᱾ ᱠᱤᱱᱛᱩ ᱦᱚᱲ ᱫᱚᱭ ᱢᱤᱫᱴᱟᱝ ᱠᱟᱱᱟ᱾ ᱫᱷᱟᱹᱨᱛᱤ ᱨᱮ ᱡᱚᱠᱷᱚᱱ ᱢᱟᱹᱱᱢᱤ ᱠᱚ ᱡᱟᱱᱟᱢ ᱮᱱᱟ, ᱱᱤᱛᱚᱜ ᱟᱹᱭᱩᱨ ᱛᱮ ᱵᱟᱠᱚ ᱪᱟᱞᱟᱜ ᱠᱟᱱ ᱛᱟᱦᱮᱸᱫ᱾ ᱱᱚᱰᱮ ᱦᱮᱡ ᱠᱟᱛᱮ ᱟᱹᱰᱤ ᱨᱟᱹᱥᱠᱟᱹ ᱨᱮᱠᱚ ᱛᱟᱦᱮᱸᱭᱮᱱᱟ᱾ ᱨᱟᱹᱥᱠᱟᱹ ᱨᱮ ᱛᱟᱦᱮᱸ ᱠᱟᱛᱮ ᱪᱤᱠᱟ ᱠᱮᱫᱟ ᱠᱚ? ᱨᱟᱹᱥᱠᱟᱹ ᱨᱮ ᱛᱟᱦᱮᱸ ᱞᱮᱱᱠᱷᱟᱱ ᱡᱟᱦᱟᱸ ᱦᱚᱲ, ᱟᱢ ᱤᱧ ᱦᱚᱸ ᱞᱟᱝ ᱨᱟᱹᱥᱠᱟᱹ ᱨᱮ ᱛᱟᱦᱮᱸ ᱞᱮᱱᱠᱷᱟᱱ ᱟᱞᱟᱝᱟᱜ ᱛᱟᱭᱱᱚᱢ, ᱨᱮᱸᱜᱮᱡ ᱨᱟᱵᱟᱝ ᱡᱚᱛᱚ ᱞᱟᱝ ᱦᱤᱲᱤᱧᱟ᱾ ᱚᱱᱮ ᱚᱱᱠᱟ ᱦᱚᱸ ᱡᱚᱠᱷᱚᱱ ᱱᱩᱠᱩ ᱟᱹᱰᱤ ᱨᱟᱹᱥᱠᱟᱹ ᱨᱚᱢᱚᱡᱽ ᱛᱮᱠᱚ ᱛᱟᱦᱮᱸ ᱠᱟᱱᱟ, ᱵᱚᱸᱜᱟ ᱫᱮᱵᱟ ᱥᱮᱵᱟ ᱱᱮᱢᱟᱪᱟᱨ ᱡᱚᱛᱚ ᱠᱚ ᱵᱟᱹᱜᱤ ᱠᱮᱫᱟ᱾ ᱩᱱᱨᱮ ᱞᱤᱴᱟᱹ ᱴᱷᱟᱹᱠᱩᱨ ᱴᱷᱮᱱᱮ ᱞᱟᱹᱞᱤᱥ ᱠᱮᱫᱟ᱾ ᱢᱮᱱᱫᱟᱭ, "ᱴᱷᱟᱹᱠᱩᱨ, ᱢᱟᱹᱱᱢᱤ ᱫᱚᱢ ᱥᱤᱨᱡᱚᱱ ᱠᱮᱫ ᱠᱚᱣᱟ, ᱛᱚ ᱪᱮᱫ ᱤᱧ ᱢᱮᱱᱟ? ᱤᱧᱟᱹᱜ ᱠᱟᱛᱷᱟ ᱚᱠᱚᱭ ᱦᱚᱸ ᱵᱟᱠᱚ ᱟᱸᱡᱚᱢᱟ᱾" ᱩᱱᱨᱮ ᱴᱷᱟᱹᱠᱩᱨᱮ ᱨᱟᱹᱜᱤᱭᱮᱱᱟ᱾ "ᱱᱚᱣᱟ ᱫᱚ ᱪᱮᱫ ᱮᱢ ᱞᱟᱹᱭ ᱫᱟ? ᱦᱮᱸ? ᱢᱟᱹᱱᱢᱤᱧ ᱠᱩᱞᱟᱫ ᱢᱮᱭᱟ ᱫᱷᱟᱹᱨᱛᱤ ᱯᱩᱨᱤ ᱨᱮ, ᱟᱨ ᱟᱢᱟᱜ ᱠᱟᱛᱷᱟ ᱜᱮ ᱵᱟᱠᱚ ᱟᱸᱡᱚᱢ ᱮᱫᱟ?" ᱚᱱᱟᱛᱮ ᱴᱷᱟᱹᱠᱩᱨᱮ ᱨᱟᱹᱜᱤ ᱠᱟᱛᱮ ᱱᱩᱠᱩ ᱫᱷᱟᱥᱟᱣ ᱠᱟᱛᱮ ᱟᱨᱚ ᱱᱟᱣᱟ ᱠᱟᱛᱮ ᱢᱟᱹᱱᱢᱤ ᱥᱤᱨᱡᱚᱱ ᱨᱮᱱᱟᱜ ᱮ ᱯᱟᱱᱛᱷᱟ ᱠᱮᱫᱟ᱾ ᱠᱤᱱᱛᱩ ᱡᱚᱛᱚ ᱦᱚᱲ ᱵᱚᱱ ᱵᱟᱲᱟᱭᱟ, ᱵᱟᱵᱟ ᱠᱷᱚᱱᱟᱜ ᱫᱚ ᱟᱭᱳᱣᱟᱜ ᱫᱟᱭᱟ ᱫᱩᱞᱟᱹᱲ ᱫᱚ ᱟᱹᱰᱤ ᱜᱮ ᱵᱟᱹᱲᱛᱤ ᱜᱮᱭᱟ᱾ ᱦᱳᱭᱛᱳ ᱱᱩᱱᱟᱹᱜ ᱟᱭᱳ ᱦᱚᱲ ᱦᱮᱱᱟᱜ ᱠᱚ ᱛᱟᱵᱚᱱᱟ, ᱟᱵᱚ ᱠᱷᱚᱱᱟᱜ ᱫᱚ ᱥᱟᱹᱨᱤᱜᱮ ᱟᱭᱳᱣᱟᱜ ᱫᱚ ᱠᱟᱹᱴᱤᱡ ᱨᱮᱦᱚᱸ ᱫᱟᱭᱟ ᱫᱩᱞᱟᱹᱲ ᱫᱚ ᱵᱮᱥᱤ ᱜᱮᱭᱟ᱾ ᱟᱵᱚ ᱫᱚ ᱜᱤᱫᱽᱨᱟᱹ ᱵᱚᱱ ᱫᱟᱞ ᱛᱚᱞ ᱜᱚᱫ ᱠᱚᱣᱟ, ᱟᱭᱳ ᱫᱚ ᱩᱱᱟᱹᱜ ᱞᱚᱜᱚᱱ ᱫᱚ ᱜᱤᱫᱽᱨᱟᱹ ᱫᱚ ᱵᱟᱭ ᱫᱟᱞ ᱛᱚᱞᱮᱭᱟ, ᱠᱟᱹᱴᱤᱡ ᱨᱮᱦᱚᱸᱭ ᱵᱩᱡᱷᱟᱹᱣ ᱮᱭᱟ᱾ ᱚᱱᱮ ᱚᱱᱠᱟ ᱜᱮ ᱴᱷᱟᱹᱠᱨᱟᱹᱱᱮ ᱞᱟᱹᱭ ᱠᱮᱫᱟ, "ᱮ ᱴᱷᱟᱹᱠᱩᱨ, ᱱᱩᱠᱩ ᱫᱚ ᱟᱞᱚᱢ ᱫᱷᱟᱥᱟᱣ ᱠᱚᱣᱟ᱾ ᱦᱮᱸ, ᱱᱩᱠᱩ ᱢᱤᱫᱴᱟᱝ ᱫᱟᱣ ᱮᱢᱟ ᱠᱚᱢ᱾" ᱩᱱᱨᱮ ᱫᱟᱸᱥᱟᱭ ᱥᱮᱨᱮᱧ ᱠᱮᱫᱟ ᱠᱚ᱾ ᱢᱟᱨᱟᱝ ᱵᱩᱨᱩ ᱛᱤᱜᱤ ᱥᱮᱸᱜᱮᱞ ᱢᱟᱱᱣᱟ ᱡᱟᱹᱛᱤ ᱠᱚ ᱢᱟᱱᱣᱟ ᱢᱟᱨᱟᱝ ᱵᱩᱨᱩ ᱛᱤᱜᱤ ᱥᱮᱸᱜᱮᱞ ᱢᱟᱱᱣᱟ ᱡᱟᱹᱛᱤ ᱠᱚ ᱢᱟᱱᱣᱟ ᱡᱟᱹᱛᱤ, ᱢᱟᱱᱣᱟ ᱡᱟᱹᱛᱤ ᱠᱚ ᱥᱩᱠ᱾ ᱩᱱᱨᱮ ᱟᱫᱚ ᱴᱷᱟᱹᱠᱨᱟᱹᱱ ᱞᱤᱴᱷᱟᱹᱭ ᱢᱮᱛᱟᱫᱮᱭᱟ, ᱮᱭᱟ ᱞᱤᱴᱷᱟᱹ, ᱵᱟᱱᱟ ᱦᱚᱲ ᱛᱮᱞᱟᱝ ᱢᱮᱛᱟᱭᱟ, ᱦᱮᱸ, ᱱᱚᱣᱟ ᱫᱚ, ᱱᱚᱣᱟ ᱫᱷᱟᱹᱨᱛᱤ ᱫᱷᱟᱥᱟᱣ ᱞᱮᱠᱷᱟᱱ ᱩᱱᱟᱹᱜ ᱢᱟᱹᱱᱢᱤ ᱠᱚ ᱪᱟᱞᱟᱜᱼᱟ᱾ ᱛᱟᱦᱞᱮ ᱫᱷᱟᱹᱨᱛᱤ ᱫᱷᱟᱥᱟᱣ ᱞᱟᱹᱜᱤᱫ ᱱᱚᱰᱮ ᱢᱤᱫᱴᱟᱝ ᱠᱩᱠᱞᱤ ᱦᱤᱡᱩᱜ ᱠᱟᱱᱟ, ᱫᱷᱟᱹᱨᱛᱤ ᱫᱷᱟᱥᱟᱣ ᱞᱟᱹᱜᱤᱫ ᱴᱷᱟᱹᱠᱨᱟᱹᱱ ᱪᱮᱛᱟᱱ ᱠᱷᱚᱱ ᱪᱮᱫ ᱮ ᱟᱹᱜᱩ? ᱴᱷᱟᱹᱠᱨᱟᱹᱱ ᱮ ᱟᱹᱜᱩ ᱞᱮᱫᱟ, ᱫᱷᱟᱹᱨᱛᱤ ᱨᱮ ᱠᱩᱞ ᱞᱮᱫ ᱠᱚᱣᱟᱭ ᱯᱳᱭᱞᱳ ᱠᱩᱦᱩ᱾ ᱠᱩᱦᱩ, ᱱᱚᱣᱟ ᱫᱚ ᱫᱟᱸᱥᱟᱭ ᱥᱮᱨᱮᱧ ᱨᱮᱵᱚᱱ ᱟᱸᱡᱚᱢ ᱟᱠᱟᱫᱟ, ᱡᱟᱦᱟᱸᱭ ᱠᱚ ᱫᱟᱸᱥᱟᱭ, ᱦᱮᱸ? ᱚᱱᱟ ᱢᱤᱫᱴᱟᱝ ᱵᱟᱠᱚ ᱥᱮᱨᱮᱧ ᱠᱟᱱ, ᱛᱚ ᱚᱠᱚᱭ ᱜᱩᱨᱩ ᱩᱨᱟᱹᱞ ᱛᱮ ᱠᱩᱦᱩ ᱠᱚᱫᱚ ᱠᱚ ᱟᱬᱜᱚᱭᱟ᱾ ᱜᱷᱟᱱᱴᱟ ᱵᱟᱲᱤ ᱯᱟᱛᱟ ᱨᱮᱠᱚ ᱛᱤᱸᱜᱩ᱾ ᱱᱚᱣᱟ ᱨᱮᱱᱟᱜ ᱢᱤᱱᱤᱝ ᱫᱚ ᱪᱮᱫ? ᱚᱱᱮ ᱡᱮ ᱩᱱᱤ ᱴᱷᱟᱹᱠᱨᱟᱹᱱ ᱠᱩᱦᱩᱭ ᱯᱟᱴᱷᱟᱣ ᱞᱮᱫ ᱠᱚᱣᱟ, ᱠᱩᱦᱩ ᱫᱚ ᱱᱚᱣᱟ ᱫᱷᱟᱹᱨᱛᱤ ᱫᱷᱟᱥᱟᱣ ᱞᱟᱹᱜᱤᱫ, ᱫᱷᱟᱹᱨᱛᱤ ᱫᱷᱟᱥᱟᱣ ᱞᱟᱹᱜᱤᱫ ᱜᱮ ᱠᱩᱦᱩᱭ ᱠᱩᱞ ᱞᱮᱫ ᱠᱚᱣᱟ᱾ ᱱᱩᱠᱩ ᱠᱩᱦᱩ ᱥᱚᱸᱜᱮ ᱛᱮ ᱟᱨᱚ ᱪᱮᱫ ᱪᱤᱠᱟᱹᱭᱮᱱᱟ? ᱚᱱᱟ ᱥᱮᱨᱮᱧ ᱛᱟᱞᱟᱛᱤᱧ ᱞᱟᱹᱭ ᱠᱮᱫᱟ, ᱛᱤᱠᱤ ᱥᱮᱸᱜᱮᱞ ᱮ ᱡᱟᱹᱲᱤ ᱠᱮᱫᱟ᱾ ᱛᱟᱦᱞᱮ ᱥᱮᱸᱜᱮᱞ ᱟᱨ ᱠᱩᱦᱩ ᱫᱚ, ᱠᱩᱦᱩ ᱫᱚ ᱢᱤᱫ ᱨᱚᱠᱚᱢ ᱱᱤᱛᱚᱜ ᱤᱭᱟᱹ ᱛᱮᱵᱚᱱ ᱞᱟᱹᱭ ᱮᱫᱟ᱾ ᱞᱟᱦᱟ ᱛᱮᱫᱚ ᱩᱱᱟᱹᱜ ᱦᱚᱲᱟᱜ ᱤᱭᱟᱹ ᱫᱚ ᱵᱟᱝ ᱛᱟᱦᱮᱸ ᱠᱟᱱᱟ, ᱛᱚ ᱠᱩᱦᱩ ᱫᱚ ᱪᱮᱫ? ᱠᱩᱦᱩ ᱫᱚᱠᱚ ᱦᱩᱭᱩᱜ ᱠᱟᱱᱟ ᱢᱤᱫ ᱨᱚᱠᱚᱢᱟᱜ ᱵᱷᱟᱭᱨᱟᱥ ᱡᱤᱵᱟᱱᱩ, ᱡᱟᱦᱟᱸᱛᱮ ᱦᱚᱲ ᱫᱤᱱ ᱠᱮ ᱫᱤᱱ, ᱫᱤᱱ ᱠᱮ ᱫᱤᱱ, ᱫᱤᱱ ᱠᱮ ᱫᱤᱱ, ᱦᱮᱸ᱾ ᱟᱪᱪᱷᱟ, ᱟᱪᱪᱷᱟ, ᱦᱮᱸ, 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 ᱦᱮᱸ᱾ ᱴᱷᱤᱠ ᱟᱪᱷᱮ ᱛᱟᱦᱞᱮ, ᱦᱮᱸ, ᱢᱟᱱᱮ ᱱᱚᱣᱟ ᱛᱚ ᱟᱫᱚ ᱚᱠᱛᱚ ᱟᱹᱰᱤ ᱠᱚᱢ ᱜᱮ ᱛᱟᱵᱚᱱᱟ᱾ ᱛᱟᱦᱞᱮ ᱥᱮᱨᱮᱧ ᱪᱮᱫ ᱞᱮᱠᱟᱛᱮ ᱦᱮᱡ ᱮᱱ ᱛᱟᱵᱚᱱᱟ, ᱚᱱᱟᱧ ᱞᱟᱹᱭᱟᱫ ᱵᱚᱱᱟ᱾ ᱱᱤᱛᱚᱜ ᱫᱚ ᱟᱥᱚᱞ ᱛᱮᱦᱮᱧᱟᱜ ᱡᱟᱦᱟᱸ ᱟᱠᱷᱲᱟ ᱫᱚᱝ, ᱫᱚᱝ ᱥᱮᱨᱮᱧ ᱪᱮᱫ ᱞᱮᱠᱟᱛᱮ ᱦᱮᱡ ᱮᱱᱟ, ᱱᱚᱣᱟ ᱨᱮᱱᱟᱜ ᱦᱚᱸ ᱜᱟᱞᱚᱪ ᱦᱮᱱᱟᱜᱼᱟ᱾ ᱫᱚᱝ ᱥᱮᱨᱮᱧ ᱫᱚ ᱯᱳᱭᱞᱳ ᱡᱚᱠᱷᱚᱱ ᱥᱮᱨᱢᱟ ᱯᱩᱨᱤ ᱠᱷᱚᱱ ᱫᱷᱟᱹᱨᱛᱤ ᱯᱩᱨᱤ ᱛᱮ ᱢᱟᱹᱱᱢᱤ ᱠᱩᱞ ᱠᱮᱫ ᱠᱚᱣᱟᱭ, ᱞᱤᱯᱤ ᱟᱬᱜᱚ ᱠᱮᱫ ᱠᱚᱣᱟ᱾ ᱩᱱ ᱥᱚᱢᱚᱭ ᱫᱮᱵᱟᱞᱳᱠ ᱠᱷᱚᱱ ᱫᱮᱵᱟᱞᱳᱠ ᱠᱩᱲᱤ ᱠᱚᱠᱚ ᱦᱮᱡ ᱞᱮᱱᱟ᱾ ᱱᱩᱠᱤᱱ ᱪᱚᱜ ᱪᱮᱨᱮᱡ ᱠᱟᱛᱮ ᱱᱚᱰᱮ ᱡᱟᱦᱟᱸ ᱠᱟᱛᱮ ᱠᱤᱱ ᱵᱷᱟᱜᱮ ᱚᱠᱚᱡ ᱛᱮᱠᱤᱱ ᱛᱟᱦᱮᱸ ᱫᱟᱲᱮ, ᱡᱚᱢ ᱧᱩ ᱠᱟᱛᱮ, ᱩᱱᱠᱩ ᱦᱮᱡ ᱠᱟᱛᱮ ᱜᱮ ᱩᱱᱠᱩ ᱜᱮ ᱯᱳᱭᱞᱳ ᱱᱚᱰᱮ ᱫᱚᱝ ᱠᱚ ᱥᱮᱨᱮᱧ ᱞᱮᱫᱟ᱾ ᱱᱚᱣᱟ ᱥᱮᱨᱮᱧ ᱫᱚ ᱱᱤᱝᱠᱟᱹ, ᱫᱩᱢ ᱠᱮᱥᱮ ᱫᱩᱢᱮᱨᱟᱭ, ᱫᱩᱢᱮ, ᱫᱩᱢ ᱠᱮᱥᱮ ᱫᱩᱢᱮᱨᱟᱭ, ᱢᱤᱨᱩ ᱦᱚᱯᱚᱱ, ᱢᱤᱨᱩ ᱦᱚᱯᱚᱱ ᱦᱟᱞᱮ ᱵᱟᱨᱮ ᱦᱚᱯᱚᱱ᱾ ᱦᱮᱢ ᱞᱮᱠᱤᱱ ᱯᱮ ᱦᱚ ᱢᱤᱨᱩ ᱦᱚᱯᱚᱱ, ᱦᱟᱵᱟᱨ ᱞᱮᱠᱤᱱ ᱯᱮ ᱦᱚ ᱢᱤᱨᱩ ᱦᱚᱯᱚᱱ᱾ ᱫᱩᱢ ᱠᱮᱥᱮ ᱫᱩᱢᱮᱨᱟᱭ ᱢᱤᱨᱩ ᱦᱚᱯᱚᱱ᱾ ᱫᱩᱢ ᱠᱮᱥᱮ ᱫᱩᱢᱮᱨᱟᱭ ᱢᱤᱨᱩ ᱦᱚᱯᱚᱱ, ᱢᱤᱨᱩ ᱦᱚᱯᱚᱱ ᱦᱟᱞᱮ ᱵᱟᱨᱮ ᱦᱚᱯᱚᱱ᱾ ᱛᱟᱦᱞᱮ ᱱᱚᱣᱟ ᱥᱮᱨᱮᱧ ᱛᱟᱞᱟᱛᱮ ᱥᱟᱶᱦᱮᱫ ᱥᱟᱠᱟᱢ ᱨᱮ ᱛᱩᱞ ᱨᱟᱠᱟᱵ ᱮᱱᱟ ᱪᱮᱫ ᱞᱮᱠᱟ ᱠᱟᱛᱮ ᱥᱮᱨᱢᱟ ᱯᱩᱨᱤ ᱠᱷᱚᱱ ᱱᱚᱣᱟ ᱫᱷᱟᱹᱨᱛᱤ ᱯᱩᱨᱤ, ᱱᱚᱣᱟ ᱫᱷᱟᱹᱨᱛᱤ ᱢᱚᱧᱪᱚ ᱨᱮ ᱪᱮᱫ ᱞᱮᱠᱟ ᱠᱟᱛᱮ ᱴᱷᱟᱹᱠᱩᱨ ᱟᱨ ᱴᱷᱟᱹᱠᱨᱟᱹᱱ ᱢᱟᱹᱱᱢᱤ ᱠᱤᱱ ᱥᱤᱨᱡᱚᱱ ᱠᱮᱫ ᱠᱚᱣᱟ᱾ ᱩᱱᱠᱤᱱᱟᱜ ᱤᱭᱟᱹ ᱨᱮᱜᱮ ᱢᱤᱨᱩ ᱦᱚᱯᱚᱱ ᱟᱨ ᱠᱟᱨᱮ ᱦᱚᱯᱚᱱ, ᱢᱤᱨᱩ ᱦᱚᱯᱚᱱ ᱫᱚᱠᱚ ᱢᱮᱛᱟᱭ ᱠᱟᱱᱟ ᱠᱚᱲᱟ ᱦᱚᱯᱚᱱ, ᱟᱨ ᱠᱟᱨᱮ ᱦᱚᱯᱚᱱ ᱫᱚᱠᱚ ᱢᱮᱛᱟ ᱠᱚ ᱠᱟᱱᱟ ᱠᱩᱲᱤ ᱦᱚᱯᱚᱱ᱾ ᱱᱩᱠᱤᱱ ᱦᱮᱸ ᱦᱚᱵᱚᱨ ᱠᱟᱛᱮ ᱜᱮ ᱱᱩᱠᱩ ᱫᱮᱵᱟᱞᱳᱠ ᱯᱩᱨᱤ, ᱱᱩᱠᱤᱱ ᱡᱟᱛᱮ ᱵᱮᱥ ᱛᱮᱠᱤᱱ ᱛᱟᱦᱮᱱ, ᱚᱱᱟ ᱨᱮᱱᱟᱜ ᱤᱭᱟᱹ ᱠᱟᱛᱮ, ᱵᱮᱵᱚᱥᱛᱷᱟ ᱠᱟᱛᱮ ᱜᱮ ᱱᱩᱠᱩ ᱥᱮᱨᱢᱟ ᱠᱚ ᱨᱟᱠᱟᱵ᱾ ᱱᱚᱣᱟ ᱫᱚ ᱛᱟᱦᱞᱮ ᱯᱳᱭᱞᱳ, ᱱᱚᱣᱟ ᱜᱮ ᱯᱳᱭᱞᱳ ᱫᱚᱝ ᱥᱮᱨᱮᱧ ᱛᱮᱵᱚᱱ ᱢᱮᱛᱟᱜ ᱠᱟᱱᱟ᱾ ᱥᱟᱹᱨᱤᱜᱮ ᱫᱚᱝ ᱨᱮᱱᱟᱜ ᱨᱚᱝ ᱫᱚ ᱵᱟᱝ ᱟᱹᱰᱤ ᱢᱟᱨᱟᱝ ᱜᱮᱭᱟ᱾ ᱢᱮᱱᱠᱷᱟᱱ ᱪᱮᱫᱟᱜ ᱢᱟᱨᱟᱝᱟ? ᱢᱟᱥᱮ ᱵᱚᱱ ᱵᱷᱟᱹᱵᱤᱛ ᱢᱟ, ᱡᱟᱱᱟᱢ ᱛᱚᱨᱟ ᱠᱷᱚᱱ ᱜᱩᱡᱩᱜ ᱫᱷᱟᱹᱵᱤᱡ ᱜᱮ ᱫᱚᱝ ᱟᱨ ᱫᱚᱝ ᱛᱮᱵᱚᱱ ᱪᱟᱞᱟᱜᱼᱟ᱾ ᱚᱱᱟ ᱛᱮᱜᱤᱧ ᱞᱟᱹᱭᱟ, ᱫᱚᱝ ᱨᱮᱱᱟᱜ ᱨᱚᱝ ᱫᱚ ᱟᱹᱰᱤ ᱜᱮ ᱢᱟᱨᱟᱝ᱾ ᱟᱪᱪᱷᱟ, ᱟᱨ ᱛᱟᱦᱞᱮ ᱟᱨ ᱢᱤᱫᱴᱟᱝ ᱠᱩᱠᱞᱤ ᱦᱤᱡᱩᱜᱼᱟ, ᱫᱚᱝ ᱫᱚ ᱛᱤᱱ ᱨᱚᱠᱚᱢ? ᱫᱚᱝ ᱫᱚ ᱱᱟᱦᱟᱜ ᱡᱟᱦᱟᱸ ᱧᱮᱞᱚᱜ ᱠᱟᱱᱟ, ᱫᱚᱝ ᱫᱚ ᱯᱩᱱ ᱨᱚᱠᱚᱢ᱾ ᱥᱚᱡᱷᱮ ᱫᱚᱝ, ᱵᱩᱰᱷᱤ ᱫᱚᱝ, ᱥᱚᱦᱚᱨᱤᱭᱟᱹ ᱫᱚᱝ, ᱥᱤᱠᱟᱹᱨᱤᱭᱟᱹ ᱫᱚᱝ᱾ ᱟᱨᱦᱚᱸ ᱱᱤᱛᱚᱜ ᱱᱟᱣᱟ ᱱᱟᱣᱟ ᱤᱭᱟᱹ ᱠᱚᱠᱚ ᱞᱟᱹᱭᱫᱟ, ᱵᱟᱝ, ᱫᱚᱝ ᱫᱚ ᱟᱨ ᱢᱤᱫᱴᱟᱝ ᱫᱚᱝ ᱢᱮᱱᱟᱜᱼᱟ᱾ ᱚᱱᱟ ᱫᱚ ᱪᱮᱫ ᱫᱚᱝ? ᱵᱟᱹᱱᱤᱡᱽ ᱫᱚᱝ᱾ ᱵᱟᱹᱱᱤᱡᱽ ᱫᱚᱝ ᱢᱮᱱᱛᱮ ᱟᱨ ᱢᱤᱫᱴᱟᱝ ᱫᱚᱝ ᱠᱚ ᱞᱟᱹᱭᱫᱟ᱾ ᱛᱟᱦᱞᱮ ᱢᱟᱹᱱᱢᱤ ᱡᱤᱣᱤ ᱥᱚᱸᱜᱮ ᱫᱚᱝ ᱫᱚ ᱥᱟᱹᱨᱤᱜᱮ ᱟᱹᱰᱤᱜᱮ ᱡᱚᱯᱲᱟᱣ ᱢᱮᱱᱟᱜᱼᱟ᱾ ᱛᱟᱦᱞᱮ ᱢᱟᱹᱱᱢᱤ ᱡᱤᱣᱤ ᱨᱮᱱᱟᱜ ᱯᱳᱭᱞᱳ ᱤᱭᱟᱹ ᱜᱮ ᱦᱩᱭᱩᱜ ᱠᱟᱱᱟ ᱪᱷᱟᱹᱴᱭᱟᱹᱨ ᱫᱚ᱾ ᱟᱪᱪᱷᱟ, ᱪᱷᱟᱹᱴᱭᱟᱹᱨ ᱫᱚ ᱨᱮᱱᱟᱜ ᱦᱚᱸ ᱫᱚᱝ ᱥᱮᱨᱮᱧ ᱢᱮᱱᱟᱜᱼᱟ᱾ ᱱᱚᱰᱮ ᱢᱤᱫᱴᱟᱝ ᱠᱚ ᱞᱟᱹᱭ ᱠᱟᱫᱟ, ᱟᱠᱟ ᱵᱟᱠᱟ, ᱟᱠᱟ ᱵᱟᱠᱟ, ᱛᱤᱞᱢᱤᱧ ᱛᱤᱡᱩ, ᱛᱤᱞᱢᱤᱧ ᱛᱤᱡᱩ ᱦᱚ, ᱛᱤᱞᱢᱤᱧ ᱛᱤᱡᱩ᱾ ᱦᱮᱢ ᱜᱮᱪᱚᱝ ᱥᱟᱱᱟᱧ ᱠᱟᱱ, ᱦᱚᱵᱚᱨ ᱜᱮᱪᱚᱝ ᱥᱟᱱᱟᱧ ᱠᱟᱱ, ᱛᱤᱞᱢᱤᱧ ᱛᱤᱡᱩ ᱦᱚ, ᱛᱤᱞᱢᱤᱧ ᱛᱤᱡᱩ᱾ ᱛᱟᱦᱞᱮ ᱛᱤᱞᱢᱤᱧ ᱛᱤᱡᱩ ᱫᱚ ᱦᱚᱲ ᱫᱚ ᱵᱟᱭ ᱦᱩᱭ ᱫᱟᱲᱮᱭᱟᱜᱼᱟ᱾ ᱛᱟᱦᱞᱮ ᱩᱱᱤ ᱛᱤᱞᱢᱤᱧ ᱛᱤᱡᱩ ᱫᱚ ᱪᱤᱞᱤ ᱵᱚᱱ ᱢᱮᱛᱟᱭ ᱠᱟᱱᱟ? ᱛᱤᱞᱢᱤᱧ ᱛᱤᱡᱩ ᱫᱚ ᱟᱵᱚᱨᱮᱱ ᱢᱟᱹᱭ ᱵᱟᱹᱵᱩ ᱡᱟᱦᱟᱸᱭ ᱜᱮᱠᱚ ᱡᱟᱱᱟᱢ ᱟᱠᱟᱱ, ᱩᱱᱤᱜᱮ ᱥᱟᱦᱤᱛᱛᱚ ᱨᱮᱫᱚ ᱛᱤᱞᱢᱤᱧ ᱛᱤᱡᱩ ᱢᱮᱱᱛᱮ ᱡᱟᱦᱟᱸᱭ ᱚᱱᱚᱞᱤᱭᱟᱹ ᱨᱩᱯ ᱮ ᱮᱢᱟᱭ ᱠᱟᱱᱟ᱾ ᱵᱟᱹᱵᱩ ᱢᱟᱹᱭ ᱡᱟᱱᱟᱢ ᱠᱟᱛᱮ ᱦᱚᱸ ᱟᱹᱰᱤ ᱥᱚᱢᱚᱭ ᱟᱸᱡᱚᱢᱚᱜᱼᱟ, ᱩᱱᱠᱩ ᱵᱟᱵᱟ ᱠᱩᱲᱤ ᱠᱚ, ᱟᱛᱳ ᱨᱮᱱ ᱟᱭᱳ ᱦᱚᱲ ᱠᱚ, ᱦᱮᱱᱟ, ᱦᱮᱱᱟ, ᱯᱷᱟᱱᱟ ᱯᱟᱛᱷᱚᱨ ᱨᱮᱫᱚ, ᱦᱮᱱᱟ, ᱥᱤᱭᱳᱜ ᱜᱮ ᱦᱮᱡ ᱮᱱᱟ ᱥᱮ ᱟᱲᱟᱜ ᱥᱤᱫ? ᱟᱫᱚ ᱡᱩᱫᱤ ᱥᱤᱭᱳᱜ ᱜᱮ ᱦᱤᱡᱩᱜᱼᱟ, ᱦᱮᱱᱟ, ᱟᱵᱚ ᱠᱚᱨᱮ ᱫᱚ ᱵᱟᱠᱚ ᱦᱮᱡ ᱠᱟᱱᱟ, ᱦᱮᱸ, ᱵᱟᱞᱟ ᱠᱚᱲᱟ ᱠᱚᱫᱚ ᱠᱚ ᱦᱮᱡ ᱟᱠᱟᱱᱟ᱾ ᱟᱨ ᱡᱩᱫᱤ ᱟᱲᱟᱜ ᱥᱤᱫ ᱜᱮ ᱦᱤᱡᱩᱜᱼᱟ, ᱦᱮᱸ, ᱟᱵᱚ ᱠᱚᱫᱚ ᱵᱚᱱ ᱦᱮᱡ ᱟᱠᱟᱱᱟ᱾ ᱛᱟᱦᱞᱮ ᱦᱚᱸᱜᱼᱚ ᱱᱟ ᱢᱤᱫᱴᱟᱝ ᱥᱟᱦᱤᱛᱛᱚ ᱨᱮ ᱨᱩᱯ ᱮᱫᱟᱭ, ᱱᱟᱦᱮᱞ ᱚᱛᱟ ᱟᱨ ᱟᱲᱟᱜ ᱥᱤᱫ᱾ ᱱᱚᱣᱟ ᱫᱚ ᱡᱚᱛᱚ ᱜᱮᱵᱚᱱ ᱵᱟᱰᱟᱭᱟ, ᱱᱟᱦᱮᱞ ᱚᱛᱟ ᱢᱟᱱᱮ ᱵᱟᱹᱵᱩ ᱜᱤᱫᱽᱨᱟᱹ, ᱟᱲᱟᱜ ᱥᱤᱫ ᱢᱟᱱᱮ ᱠᱩᱲᱤ ᱜᱤᱫᱽᱨᱟᱹ᱾ ᱛᱟᱦᱞᱮ ᱱᱚᱜᱼᱚ ᱱᱚᱝᱠᱟ ᱜᱮ ᱪᱷᱟᱹᱴᱭᱟᱹᱨ ᱨᱮ ᱱᱚᱣᱟ ᱜᱮ ᱥᱟᱦᱤᱛᱛᱚ ᱨᱮᱱᱟᱜ ᱨᱩᱯ ᱮ ᱦᱟᱛᱟᱣ ᱟᱠᱟᱫᱟ᱾ ᱛᱟᱦᱞᱮ ᱵᱚᱱ ᱪᱷᱟᱹᱴᱭᱟᱹᱨ ᱠᱮᱫᱮᱭᱟ, ᱵᱟᱹᱵᱩ ᱢᱟᱹᱭ ᱛᱟᱠᱚ ᱠᱚ ᱦᱟᱨᱟᱭᱮᱱ ᱛᱟᱵᱚᱱᱟ᱾ ᱦᱟᱨᱟ ᱞᱮᱱᱠᱷᱟᱱ ᱟᱭᱳ ᱵᱟᱵᱟᱣᱟᱜ ᱢᱤᱫᱴᱟᱝ ᱵᱷᱟᱹᱵᱤᱛ ᱵᱚᱞᱚᱭᱮᱱᱟ᱾ ᱪᱮᱫ ᱵᱷᱟᱹᱵᱤᱛ? ᱡᱮᱢᱚᱱ ᱜᱮ ᱜᱤᱫᱟᱹᱨ ᱯᱤᱫᱟᱹᱨ ᱵᱚᱱ ᱦᱚᱲ ᱠᱮᱫ ᱠᱚᱣᱟ, ᱟᱠᱚᱣᱟᱜ ᱡᱟᱭᱜᱟ ᱛᱮᱠᱚ ᱛᱤᱸᱜᱩᱭᱮᱱᱟ᱾ ᱟᱫᱚ ᱟᱵᱚᱣᱟᱜ ᱢᱚᱱᱮ ᱨᱮ ᱵᱚᱞᱚᱭᱮᱱᱟ, ᱱᱩᱭ ᱫᱚ ᱢᱤᱫᱴᱟᱝ ᱦᱚᱲ ᱡᱚᱲᱟᱭ ᱦᱩᱭᱩᱜᱼᱟ᱾ ᱱᱤᱝᱠᱟᱹᱱ ᱦᱚᱸ ᱜᱤᱫᱽᱨᱟᱹ ᱵᱚᱱ ᱢᱮᱛᱟ ᱠᱚᱣᱟ, ᱮ ᱵᱟᱵᱟ, ᱦᱟᱨᱟᱭᱮᱱᱟᱢ ᱭᱟ, ᱵᱩᱨᱩᱭᱮᱱᱟᱢ ᱭᱟ, ᱛᱟᱦᱞᱮ ᱟᱫᱚ ᱤᱧ ᱫᱚ ᱛᱤᱱ ᱫᱤᱱᱤᱧ ᱵᱟᱧᱪᱟᱜᱼᱟ? ᱛᱟᱦᱞᱮ ᱱᱚᱣᱟ ᱜᱮ ᱢᱤᱫᱴᱟᱝ ᱨᱩᱯ ᱛᱮᱠᱚ ᱞᱟᱹᱭ ᱠᱟᱫᱟ, ᱵᱟᱹᱵᱩᱭ ᱦᱟᱨᱟᱭᱮᱱᱟ ᱦᱮᱸᱥᱮᱞ ᱯᱟᱭᱲᱟ ᱞᱮᱠᱟ, ᱟᱨ ᱢᱟᱹᱭᱮ ᱦᱟᱨᱟᱭᱮᱱᱟ ᱮᱫᱮᱞ ᱠᱟᱯᱟᱴ᱾ ᱛᱟᱦᱞᱮ ᱱᱚᱣᱟ ᱨᱮᱱᱟᱜ ᱢᱤᱫᱴᱟᱝ ᱥᱟᱦᱤᱛᱛᱚ ᱨᱮᱱᱟᱜ ᱵᱟᱠᱷᱮᱬ, ᱦᱮᱸᱥᱮᱞ ᱯᱟᱭᱲᱟ ᱟᱨ ᱮᱫᱮᱞ ᱠᱚᱯᱟᱴ᱾ ᱛᱟᱦᱞᱮ ᱟᱫᱚ ᱦᱟᱨᱟᱭᱮᱱ ᱛᱮ ᱟᱵᱚᱨᱮᱱ ᱯᱮᱲᱟ ᱠᱚ, ᱡᱟᱶᱟᱭ ᱠᱚ, ᱠᱩᱢᱟᱹᱝ ᱠᱚ, ᱟᱨᱦᱚᱸ ᱮᱢᱟᱱ ᱛᱮᱭᱟᱜ ᱱᱟᱱᱟ ᱦᱩᱱᱟᱹᱨ ᱦᱚᱲ ᱵᱚᱱ ᱞᱟᱹᱭ ᱟᱠᱚᱣᱟ, ᱜᱟᱛᱮ ᱜᱟᱯᱟᱛᱮ ᱠᱟᱛᱮ, ᱮᱭᱟ ᱵᱟᱹᱵᱩᱭ ᱦᱟᱨᱟᱭᱮᱱᱟ, ᱢᱟ ᱥᱮ ᱛᱟᱦᱞᱮ ᱯᱮᱲᱟ ᱠᱚᱫᱚ ᱯᱟᱸᱡᱟ ᱠᱚᱯᱮ᱾ ᱛᱟᱦᱞᱮ ᱚᱱᱠᱟ ᱛᱮᱜᱮ ᱱᱚᱣᱟ ᱨᱮ ᱢᱤᱫᱴᱟᱝ ᱥᱮᱨᱮᱧ ᱢᱮᱱᱟᱜᱼᱟ᱾ ᱠᱤᱥᱠᱩ ᱦᱚᱲᱮ ᱪᱤᱭᱟᱹ ᱞᱮᱫᱟ ᱢᱩᱨᱢᱩ ᱨᱚᱦᱚᱭ ᱛᱚᱣᱟ ᱵᱟᱦᱟ, ᱦᱟᱸᱥᱫᱟ ᱦᱚᱲᱮ ᱥᱤᱫ ᱞᱮᱫᱟ ᱢᱩᱨᱢᱩ ᱨᱚᱦᱚᱭ ᱵᱟᱦᱟ᱾ ᱱᱚᱣᱟ ᱫᱚ ᱥᱮᱨᱢᱟᱧ ᱥᱮᱨᱮᱧ ᱠᱟᱫᱟ᱾ ᱦᱮᱸ? ᱠᱤᱥᱠᱩ ᱦᱚᱲᱮ ᱪᱤᱭᱟᱹ ᱞᱮᱫᱟ, ᱱᱚᱣᱟ ᱫᱚ ᱱᱤᱭᱟᱹ ᱠᱟᱛᱷᱟ ᱜᱮ ᱞᱟᱹᱭ ᱦᱚᱪᱚᱭᱮᱫᱟ ᱥᱟᱦᱤᱛᱛᱚ ᱨᱮ᱾ ᱠᱤᱥᱠᱩ ᱦᱚᱲ ᱫᱚᱭ ᱨᱟᱭᱵᱟᱨ ᱟᱨ ᱢᱩᱨᱢᱩ ᱦᱚᱲ ᱨᱚᱦᱚᱭ ᱞᱮᱫᱟ ᱵᱟᱦᱟ᱾ ᱵᱟᱦᱟ ᱫᱚ ᱢᱤᱫᱴᱟᱝ ᱠᱩᱲᱤ ᱜᱤᱫᱽᱨᱟᱹ ᱥᱚᱸᱜᱮ ᱤᱭᱟᱹᱭ ᱮᱢ ᱟᱠᱟᱫᱟ, ᱛᱚᱞᱚᱱᱟᱭ ᱮᱢ ᱟᱠᱟᱫᱟ᱾ ᱛᱟᱦᱞᱮ ᱵᱟᱦᱟ ᱫᱚ ᱱᱚᱰᱮ ᱫᱚ ᱚᱠᱚᱭ ᱨᱮᱱ ᱛᱟᱦᱞᱮ ᱠᱩᱲᱤ ᱜᱤᱫᱽᱨᱟᱹ? ᱢᱩᱨᱢᱩ ᱨᱮᱱ ᱠᱩᱲᱤ ᱜᱤᱫᱽᱨᱟᱹ᱾ ᱟᱨ ᱚᱠᱚᱭ ᱨᱮᱱ ᱠᱚᱲᱟ ᱜᱤᱫᱽᱨᱟᱹᱭ ᱦᱩᱭᱱᱟ? ᱦᱟᱸᱥᱫᱟ ᱠᱚᱨᱮᱱ ᱠᱚᱲᱟ ᱜᱤᱫᱽᱨᱟᱹ᱾ ᱛᱟᱦᱞᱮ ᱱᱚᱣᱟ ᱥᱮᱨᱮᱧ ᱛᱟᱞᱟ ᱛᱮᱜᱮ ᱵᱚᱱ ᱵᱩᱡᱽ ᱮᱫᱟ, ᱠᱤᱥᱠᱩ ᱫᱚ ᱨᱟᱭᱵᱟᱨ ᱦᱤᱥᱟᱹᱵ ᱛᱮ ᱧᱮᱞᱚᱜ ᱠᱟᱱᱟᱭ, ᱟᱨ ᱢᱩᱨᱢᱩ ᱨᱮᱱ ᱫᱚ ᱠᱩᱲᱤ ᱜᱤᱫᱽᱨᱟᱹ ᱟᱨ ᱦᱟᱸᱥᱫᱟ ᱠᱚᱨᱮᱱ ᱫᱚ ᱠᱚᱲᱟ ᱜᱤᱫᱽᱨᱟᱹ᱾ ᱚᱱᱟ ᱛᱟᱞᱟ ᱛᱮᱜᱮ ᱨᱟᱭᱵᱟᱨ ᱩᱱᱠᱩ ᱥᱚᱸᱜᱮ ᱫᱩᱲᱩᱵ ᱠᱟᱛᱮ ᱡᱟᱹᱛᱤ ᱯᱟᱹᱨᱤᱥ ᱠᱚ ᱵᱟᱲᱟᱭ ᱠᱟᱛᱮ ᱵᱟᱯᱞᱟ ᱨᱮᱱᱟᱜ ᱫᱚ ᱵᱟᱯᱞᱟ ᱠᱚ ᱥᱤᱨᱡᱚᱱ ᱞᱮᱱᱟ ᱨᱮᱱᱟᱜ ᱠᱚ ᱠᱟᱛᱷᱟ ᱠᱟᱱᱟ᱾ ᱱᱤᱛᱚᱜ ᱫᱚ ᱦᱩᱭᱩᱜ ᱠᱟᱱᱟ ᱡᱟᱦᱟᱸ ᱟᱵᱮᱱ ᱵᱮᱱ ᱞᱟᱹᱭ ᱠᱮᱫ ᱫᱚ ᱦᱤᱲ ᱯᱤᱯᱤᱲᱤ ᱠᱷᱚᱱ, ᱦᱚᱸᱜᱼᱚ ᱱᱚᱰᱮ ᱜᱮ ᱡᱟᱦᱟᱸ ᱫᱚᱝ ᱥᱤᱨᱡᱟᱹᱣ ᱞᱮᱱᱟ, ᱦᱚᱸᱜᱼᱚ ᱱᱟ ᱫᱚ ᱦᱩᱭᱩᱜ ᱠᱟᱱᱟ ᱵᱟᱯᱞᱟ ᱫᱚᱝ᱾ ᱵᱟᱯᱞᱟ ᱫᱚᱝ ᱜᱮ ᱥᱤᱨᱡᱟᱹᱣ ᱞᱮᱱᱟ ᱦᱤᱦᱤᱲᱤ ᱯᱤᱯᱤᱲᱤ ᱨᱮ ᱯᱟᱹᱦᱤᱞ᱾ ᱛᱟᱦᱞᱮ ᱪᱮᱫ ᱞᱮᱠᱟ ᱠᱟᱛᱮ ᱥᱨᱤᱥᱴᱤ ᱞᱮᱱᱟ ᱵᱟᱯᱞᱟ? ᱟᱵᱚ ᱵᱚᱱ ᱵᱟᱰᱟᱭᱟ ᱯᱤᱞᱪᱩ ᱦᱟᱲᱟᱢ ᱯᱤᱞᱪᱩ ᱵᱩᱲᱦᱤ ᱠᱷᱟᱹᱯᱟᱹᱨᱤ ᱠᱟᱛᱮ ᱠᱤᱱ ᱪᱟᱞᱟᱣ ᱞᱮᱱᱟ ᱠᱷᱟᱸᱰᱮᱨᱟ ᱵᱤᱨ ᱟᱨ ᱥᱩᱨᱟᱹᱯᱩᱨ ᱵᱤᱨ ᱛᱮ᱾ ᱩᱱᱠᱩ ᱫᱚ ᱱᱩᱭ ᱠᱚᱲᱟ ᱯᱟᱦᱴᱟᱭ ᱤᱫᱤ ᱞᱮᱫ ᱠᱚᱣᱟ, ᱱᱩᱭ ᱠᱩᱲᱤ ᱯᱟᱦᱴᱟᱭ ᱤᱫᱤ ᱞᱮᱫ ᱠᱚᱣᱟ᱾ ᱩᱱᱨᱮ ᱴᱷᱟᱹᱠᱨᱟᱹᱱ ᱟᱨ ᱞᱤᱴᱷᱟᱹ ᱜᱚᱰᱮᱛ ᱠᱤᱱ ᱤᱭᱟᱹ ᱠᱮᱫᱟ᱾ ᱦᱮᱸᱭᱟ, ᱱᱩᱠᱩ ᱫᱚ ᱵᱚᱭᱦᱟ ᱠᱟᱱᱟ ᱠᱚ᱾ ᱦᱮᱸ, ᱛᱟᱦᱞᱮ ᱱᱩᱠᱩ ᱫᱚ ᱠᱤᱱᱛᱩ ᱟᱠᱚ ᱟᱠᱚ ᱫᱚ ᱵᱟᱠᱚ ᱩᱯᱨᱩᱢᱟ᱾ ᱵᱚᱭᱦᱟ ᱨᱮᱦᱚᱸ ᱱᱩᱠᱩ ᱢᱤᱫ ᱥᱮᱫ ᱢᱮᱱᱟᱜ ᱠᱚᱣᱟ, ᱩᱱᱠᱩ ᱢᱤᱫ ᱥᱮᱫ ᱢᱮᱱᱟᱜ ᱠᱚᱣᱟ᱾ ᱛᱟᱦᱞᱮ ᱢᱟᱹᱱᱢᱤ ᱥᱤᱨᱡᱚᱱ ᱞᱟᱹᱜᱤᱫ ᱱᱩᱠᱩ ᱜᱟᱵᱟᱱ ᱦᱚᱪᱚ ᱠᱚ ᱦᱩᱭᱩᱜᱼᱟ, ᱢᱤᱫ ᱦᱚᱪᱚ ᱠᱚ ᱦᱩᱭᱩᱜᱼᱟ᱾ ᱚᱱᱟ ᱛᱮᱜᱮ ᱢᱤᱫᱴᱟᱝ ᱢᱟᱭᱟᱝ ᱤᱭᱟᱹᱛᱮ ᱢᱤᱫᱴᱟᱝ ᱦᱚᱨᱤᱱᱮ ᱠᱳᱞ ᱞᱮᱫᱟ᱾ ᱟᱫᱚ ᱩᱱᱟᱹᱜ ᱫᱚ ᱵᱟᱵᱚᱱ ᱞᱟᱹᱭᱟ, ᱰᱟᱭᱨᱮᱠᱴ ᱤᱧ ᱪᱟᱞᱟᱜ ᱠᱟᱱᱟ᱾ ᱥᱮ ᱴᱟᱭᱤᱢ ᱮ ᱯᱟᱨᱢᱤᱴᱟ ᱠᱤ? ᱢᱤᱱᱤᱴ ᱯᱟᱸᱪᱮᱠ, ᱢᱤᱱᱤᱴ ᱯᱟᱸᱪᱮᱠ ᱛᱮᱫᱚ ᱪᱮᱫ ᱵᱟᱝ ᱦᱩᱭᱩᱜ ᱫᱚ? ᱡᱟᱹᱛᱤ ᱯᱟᱹᱨᱤᱥ ᱟᱞᱟᱫᱟ ᱟᱞᱟᱫᱟ, ᱠᱟᱨᱚᱱ ᱟᱵᱚ ᱫᱚ ᱢᱤᱫ ᱡᱟᱹᱛᱤ ᱨᱮᱫᱚ ᱵᱟᱵᱚᱱ ᱵᱟᱯᱞᱟᱜᱼᱟ᱾ ᱛᱟᱦᱞᱮ ᱨᱟᱭᱵᱟᱨ ᱟᱛᱮ ᱜᱟᱯᱟᱞᱢᱟᱨᱟᱣ ᱠᱟᱛᱮ ᱡᱚᱛᱚ ᱤᱭᱟᱹ ᱠᱚ ᱴᱷᱤᱠ ᱠᱮᱫᱟ᱾ ᱚᱸᱰᱮ ᱯᱮᱲᱟ ᱧᱮᱧᱮᱞ ᱠᱚ ᱦᱮᱡ ᱮᱱᱟ, ᱥᱟᱹᱜᱩᱱ ᱚᱥᱟᱹᱜᱩᱱ ᱮᱱᱟ᱾ ᱱᱚᱰᱮ ᱢᱤᱫᱴᱟᱝ ᱦᱚᱯᱚᱱ ᱠᱚᱲᱤ ᱥᱮᱨᱮᱧ ᱮᱫᱟ᱾ ᱨᱟᱹᱥᱤᱱᱟ ᱛᱩᱨᱤᱭᱟ ᱟᱞᱮ ᱱᱚᱣᱟ ᱨᱮᱱᱟᱜ ᱤᱭᱟᱹ ᱫᱚ ᱠᱩᱞᱦᱤ ᱢᱩᱪᱟᱹᱫ ᱨᱮ ᱯᱮᱲᱟ ᱵᱚᱱ ᱫᱚᱦᱚ ᱠᱚᱣᱟ, ᱱᱟᱣᱟ ᱯᱮᱲᱟ᱾ ᱪᱮᱫᱟᱜ ᱵᱚᱱ ᱫᱚᱦᱚ ᱠᱚᱣᱟ? ᱱᱚᱣᱟ ᱫᱚ ᱞᱟᱦᱟᱛᱮ ᱨᱟᱭᱵᱟᱨ ᱵᱚᱱ ᱠᱳᱞᱮᱭᱟ, ᱫᱚ ᱚᱸᱰᱮ ᱠᱚ ᱛᱮᱭᱟᱨᱚᱜ ᱢᱟ᱾ ᱦᱮᱸ, ᱩᱱᱠᱩ ᱦᱚᱸᱠᱚ ᱥᱟᱹᱜᱩᱱ ᱴᱷᱤᱠ ᱫᱟᱜ ᱠᱚᱠᱚ ᱤᱭᱟᱹᱜ ᱢᱟ, ᱡᱚᱛᱚ ᱜᱮ ᱜᱩᱨᱤᱡ ᱡᱚᱛᱚ ᱦᱩᱭ ᱠᱟᱱᱟ ᱥᱮ ᱵᱟᱝ, ᱛᱟᱨᱯᱚᱨᱮ ᱜᱮ ᱨᱟᱭᱵᱟᱨ ᱱᱩᱠᱩᱭ ᱤᱫᱤ ᱠᱚᱣᱟ᱾ ᱱᱚᱰᱮ ᱢᱤᱫᱴᱟᱝ ᱠᱟᱛᱷᱟ ᱦᱮᱱᱟᱜ, ᱥᱟᱥᱟᱝ ᱯᱤᱭᱳ, ᱯᱤᱭᱳ᱾ ᱟᱹᱰᱤ ᱟᱹᱰᱤ ᱦᱚᱲᱟᱜ ᱜᱮ ᱢᱚᱱᱮᱨᱮ ᱤᱭᱟᱹ ᱦᱮᱱᱟᱜ ᱛᱟᱵᱚᱱᱟ, ᱦᱮᱸ, ᱯᱤᱭᱳᱭ ᱯᱤᱭᱳᱭᱮᱫᱟ, ᱥᱩᱠ ᱯᱤᱭᱳ ᱦᱚᱸ ᱦᱩᱭᱩᱜᱼᱟ, ᱫᱩᱠ ᱯᱤᱭᱳ᱾ ᱟᱹᱰᱤ ᱜᱮ ᱜᱟᱱ ᱜᱮ ᱟᱸᱡᱚᱢ ᱠᱟᱱᱟ᱾ ᱡᱩᱫᱤ ᱮᱢᱱᱤ ᱯᱤᱭᱳᱭᱟ, ᱯᱤᱭᱳ, ᱮᱸᱰᱮᱠᱷᱟᱱ ᱵᱚᱱ ᱢᱮᱱᱟ ᱟᱹᱰᱤ ᱥᱟᱹᱜᱩᱱ᱾ ᱟᱨ ᱡᱩᱫᱤ ᱪᱷᱮᱨ ᱟᱛᱮ ᱯᱮ ᱯᱤᱭᱳᱜᱼᱟ, ᱵᱟᱝ ᱵᱟᱵᱟ, ᱵᱟᱝ ᱵᱟᱵᱟ, ᱚᱥᱟᱹᱜᱩᱱ ᱜᱮᱭᱟ, ᱵᱟᱵᱚᱱ ᱞᱟᱜᱼᱟ᱾ ᱛᱟᱦᱞᱮ ᱯᱤᱭᱳ ᱨᱮᱱᱟᱜ, ᱱᱚᱣᱟ ᱥᱮᱨᱮᱧ ᱛᱟᱞᱟᱛᱮ ᱯᱤᱭᱳ ᱡᱟᱦᱟᱸᱭ ᱠᱚ ᱤᱭᱟᱹ ᱟᱠᱟᱫᱟ, ᱱᱩᱭᱟᱜ ᱱᱚᱣᱟ ᱠᱟᱛᱷᱟ ᱦᱚᱸ ᱟᱹᱰᱤ ᱜᱮ ᱫᱟᱢᱟᱱ ᱜᱮᱭᱟ᱾ ᱛᱟᱦᱞᱮ ᱰᱟᱭᱨᱮᱠᱴ ᱤᱭᱟᱹ, ᱚᱱᱟ ᱪᱷᱟᱢᱰᱟ ᱛᱚᱞ ᱤᱭᱟᱹ ᱠᱚᱫᱚ ᱵᱟᱹᱧ ᱪᱟᱞᱟᱜ ᱠᱟᱱᱟ, ᱚᱠᱛᱚ ᱵᱟᱹᱱᱩᱜ ᱛᱟᱵᱚᱱᱟ, ᱪᱷᱟᱢᱰᱟ ᱛᱚᱞ ᱠᱚᱫᱚ ᱵᱟᱹᱧ ᱪᱟᱞᱟᱜ ᱠᱟᱱᱟ᱾ ᱦᱮᱸ, ᱰᱟᱭᱨᱮᱠᱴ ᱡᱟᱦᱟᱸ ᱟᱵᱚ ᱛᱤᱨᱞᱟᱹ ᱦᱚᱯᱚᱱ, ᱛᱤᱨᱞᱟᱹ ᱦᱚᱯᱚᱱ ᱫᱚ ᱡᱚᱛᱚ ᱜᱮᱵᱚᱱ ᱵᱟᱲᱟᱭᱟ, ᱡᱟᱱᱟᱢ ᱟᱭᱳ, ᱡᱟᱱᱟᱢ ᱵᱟᱵᱟ ᱚᱲᱟᱜ ᱨᱮᱫᱚ ᱟᱹᱰᱤ ᱡᱟᱹᱥᱛᱤ ᱫᱤᱱ ᱫᱚ ᱵᱟᱵᱚᱱ ᱫᱚᱦᱚ ᱫᱟᱲᱮᱭᱟᱠᱚᱣᱟ᱾ ᱵᱟᱠᱚ ᱞᱟᱹᱭᱟ, ᱟᱹᱰᱤ ᱦᱚᱲ ᱪᱮᱫ ᱞᱟᱹᱭᱟ, ᱟᱨᱮ, ᱩᱱᱤᱭᱟᱜ ᱡᱟᱦᱟᱸᱭ ᱡᱟᱦᱟᱸᱭ ᱟᱨᱠᱤ ᱠᱚ, ᱠᱩᱲᱤ ᱦᱚᱯᱚᱱ ᱠᱚ ᱦᱮᱸ ᱢᱟ, ᱩᱱᱤᱭᱟᱜ ᱢᱟᱪᱟ ᱨᱮ ᱠᱚᱸᱰᱷᱟ ᱡᱚ ᱟᱠᱟᱱ ᱛᱟᱭᱟ, ᱛᱟᱛᱮ ᱟᱢᱟᱜ ᱫᱚ ᱪᱮᱫ ᱠᱟᱱᱟ? ᱛᱟᱨ ᱢᱟᱱᱮ ᱩᱱᱤ ᱫᱚ ᱞᱟᱹᱭ ᱞᱟᱹᱜᱤᱫᱚᱜ ᱠᱟᱱᱟᱭ ᱡᱮ ᱱᱩᱱ ᱢᱟᱨᱟᱝ ᱟᱢᱨᱮᱱ ᱠᱩᱲᱤ ᱜᱤᱫᱽᱨᱟᱹᱭ ᱦᱟᱨᱟᱭᱮᱱᱟ, ᱦᱮᱸ, ᱯᱮᱲᱟ ᱠᱚᱫᱚ ᱪᱮᱫᱟᱜ ᱵᱟᱢ ᱯᱟᱸᱡᱟᱭᱮᱫ ᱠᱚᱣᱟ? ᱴᱷᱤᱠ ᱟᱪᱷᱮ, ᱛᱟᱦᱞᱮ ᱟᱫᱚ ᱚᱸᱰᱮ ᱫᱚ ᱵᱟᱝ ᱪᱟᱞᱟᱣ ᱠᱟᱛᱮ ᱰᱟᱭᱨᱮᱠᱴ ᱡᱟᱦᱟᱸᱛᱮ ᱥᱤᱸᱫᱩᱨ ᱫᱟᱱ ᱦᱩᱭᱩᱜ ᱠᱟᱱᱟ, ᱡᱟᱦᱟᱸ ᱵᱚᱱ ᱢᱮᱛᱟᱜ ᱠᱟᱱ ᱥᱤᱸᱫᱽᱨᱟᱹ ᱫᱟᱱ, ᱥᱤᱸᱫᱽᱨᱟᱹ ᱫᱟᱱ ᱛᱮᱜᱮ ᱢᱤᱫᱴᱟᱝ ᱛᱤᱨᱞᱟᱹ ᱦᱚᱯᱚᱱ ᱟᱭᱟᱜ ᱦᱚᱲ ᱠᱷᱚᱱ ᱟᱨ ᱢᱤᱫᱴᱟᱝ ᱦᱚᱲ ᱛᱮ ᱪᱟᱞᱟᱜ ᱠᱟᱱᱟᱭ, ᱢᱤᱫᱴᱟᱝ ᱢᱟᱹᱡᱷᱤ ᱠᱷᱚᱱᱟᱜ ᱟᱨ ᱢᱤᱫᱴᱟᱝ ᱢᱟᱹᱡᱷᱤ ᱛᱮ ᱴᱨᱟᱱᱥᱯᱷᱟᱨᱚᱜ ᱠᱟᱱᱟᱭ᱾ ᱟᱡ ᱨᱮᱱ ᱜᱚ ᱵᱟᱵᱟ ᱵᱟᱹᱜᱤ ᱠᱟᱛᱮ ᱟᱡ ᱨᱮᱱ ᱦᱟᱱᱦᱟᱨ ᱦᱚᱧᱦᱟᱨ ᱩᱱᱠᱤᱱ ᱦᱚᱸ ᱪᱟᱸᱫᱚ ᱞᱮᱠᱟᱱ ᱜᱮ ᱜᱚ ᱵᱟᱵᱟᱭ ᱧᱟᱢᱮᱫ ᱠᱚᱣᱟ᱾ ᱚᱱᱟ ᱢᱤᱫ ᱥᱮᱨᱮᱧ ᱤᱧ ᱫᱚᱧ ᱱᱮᱦᱚᱨ ᱟᱠᱚ ᱠᱟᱱᱟ, ᱟᱵᱚᱨᱮᱱ ᱜᱟᱹᱠᱷᱩᱲᱤ ᱢᱤᱱᱚᱛᱤ, ᱢᱟᱞᱟ, ᱨᱩᱢᱟ ᱦᱮᱡ ᱠᱟᱛᱮ ᱠᱟᱹᱴᱤᱡ ᱯᱮ ᱥᱮᱨᱮᱧ ᱟᱸᱡᱚᱢᱟ᱾ ᱟᱯᱮᱭᱟᱜ ᱡᱚᱛᱚ ᱦᱚᱲᱟᱜ ᱜᱮ ᱟᱺᱜᱤᱵᱷᱟᱨ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ᱾ ᱯᱟᱨᱜᱟᱱᱟ ᱠᱚ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱱᱚᱰᱮ ᱜᱮ ᱢᱩᱪᱟᱹᱫ᱾